ᱫᱟᱨᱮ ᱵᱩᱴᱟᱹᱨᱮ ᱠᱷᱟᱸᱰᱟᱜ ᱠᱟᱱᱟ ᱦᱟᱲᱟᱢ ᱵᱟᱵᱟ ᱦᱟᱜ ᱡᱤᱭᱚᱱ᱾ ᱱᱚᱣᱟ ᱠᱷᱚᱵᱚᱨ ᱧᱮᱞ ᱛᱟᱭᱚᱢ ᱪᱚᱭᱛᱟ ᱠᱟᱨᱩᱣᱟ ᱵᱟᱝᱢᱟ ᱦᱟᱲᱟᱢ ᱵᱟᱵᱟ ᱴᱷᱮᱱ ᱜᱚᱲᱚ ᱥᱚᱯᱚᱦᱚᱫ ᱠᱚ ᱥᱮᱴᱮᱨᱚᱜ ᱠᱟᱱᱟ᱾ 24 ᱵᱚᱨᱥᱚ ᱵᱤᱡᱮᱰᱤ ᱥᱚᱨᱠᱟᱨ ᱥᱟᱥᱚᱱ ᱛᱟᱭᱚᱢ ᱟᱨ 10 ᱢᱟᱥ ᱵᱤᱡᱮᱯᱤ ᱥᱚᱨᱠᱟᱨ ᱛᱟᱭᱚᱢ ᱨᱮᱦᱚᱸ ᱨᱮᱸᱜᱮᱡ ᱚᱨᱮᱡ ᱪᱮ ᱱᱤᱨᱟᱥᱨᱚᱭ ᱴᱷᱮᱱ ᱥᱟᱦᱟᱡᱽᱡᱚ ᱥᱚᱦᱚᱡᱳᱜᱽ ᱪᱮ ᱥᱚᱨᱠᱟᱨᱤ ᱡᱳᱡᱚᱱᱟ ᱵᱟᱝ ᱥᱮᱴᱮᱨᱚᱜ ᱠᱟᱱᱟ ᱥᱤᱨᱥᱚᱠ ᱠᱷᱚᱵᱚᱨ ᱦᱚᱞᱟᱱᱚᱜ ᱟᱹᱫᱤᱢ ᱱᱤᱭᱩᱡᱽ ᱨᱮ ᱩᱪᱷᱟᱹᱱ ᱞᱮᱱᱟ᱾ ᱟᱨ ᱱᱚᱣᱟ ᱟᱹᱫᱤᱢ ᱱᱤᱭᱩᱡᱽ ᱩᱪᱷᱟᱹᱱ ᱧᱮᱞ ᱛᱟᱭᱚᱢ ᱛᱟᱭᱚᱢ ᱛᱮᱜᱮ ᱚᱱᱟ ᱴᱷᱟᱶ ᱛᱮ ᱦᱚᱲ ᱠᱚᱣᱟᱜ ᱜᱚᱲᱚ ᱥᱚᱦᱚᱫ ᱥᱮᱴᱮᱨ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱵᱚᱦᱚᱲᱫᱟ ᱵᱚᱱᱚᱛ ᱜᱟᱹᱢᱦᱟᱹᱨᱤᱭᱟᱹ ᱯᱚᱧᱪᱟᱭᱮᱛ ᱨᱮᱭᱟᱜ ᱠᱟᱫᱣᱟᱬᱤ ᱟᱹᱛᱩ ᱨᱮ 15-18 ᱵᱚᱨᱥᱚ ᱦᱩᱭᱮᱱᱟ ᱪᱚᱭᱛᱟ ᱠᱟᱹᱨᱩᱣᱟᱹ ᱧᱩᱛᱩᱢᱟᱱᱤᱡ ᱢᱤᱫ ᱦᱟᱲᱟᱢ ᱵᱟᱵᱟ ᱫᱟᱨᱮ ᱵᱩᱴᱟᱹ ᱨᱮ ᱠᱤᱪᱷᱤ ᱞᱩᱜᱽᱲᱤ ᱟᱨ ᱯᱚᱞᱤᱛᱷᱤᱱ ᱛᱮ ᱠᱩᱢᱵᱟᱹ ᱵᱮᱱᱟᱣ ᱠᱟᱛᱮᱫ ᱥᱮᱛᱟ ᱠᱚ ᱵᱤᱧ ᱠᱤᱫᱤᱧ ᱠᱚ ᱥᱟᱞᱟᱜ 12-15 ᱵᱚᱨᱥᱚ ᱦᱩᱭᱮᱱᱟ ᱛᱟᱦᱮᱱ ᱠᱟᱱ ᱛᱟᱦᱮᱸᱫ᱾ ᱢᱮᱱᱠᱷᱟᱱ ᱚᱱᱟ ᱦᱚᱨᱛᱮ ᱵᱤᱰᱤᱳ, ᱛᱚᱦᱥᱤᱞᱫᱟᱨ, ᱨᱟᱡᱽᱱᱤᱛᱤ, ᱨᱟᱡᱽᱟᱹᱨᱤ, ᱞᱳᱠᱚ ᱯᱨᱚᱛᱤᱱᱤᱫᱷᱤ ᱦᱚᱲ ᱠᱚ ᱦᱤᱡᱩᱜ ᱥᱮᱱᱚᱜ ᱠᱟᱱ ᱨᱮᱦᱚᱸ ᱟᱡᱟᱜ ᱱᱚᱡᱚᱨ ᱨᱮ ᱚᱠᱚᱭ ᱦᱚᱸ ᱵᱟᱝ ᱠᱚ ᱯᱟᱲᱟᱜ ᱠᱟᱱ ᱛᱟᱦᱮᱸᱫ᱾ ᱩᱱᱤ ᱠᱚᱭ ᱠᱚᱭ ᱛᱮᱭ ᱟᱹᱥᱩᱞᱚᱜ ᱠᱟᱱ ᱛᱟᱦᱮᱸᱫ᱾ ᱟᱹᱛᱩ ᱴᱚᱞᱟ ᱨᱮ ᱡᱟᱦᱟᱸ ᱛᱤᱱᱟᱹᱜ ᱠᱚᱭᱮ ᱧᱟᱢᱮᱫ ᱛᱟᱦᱮᱸᱫ, ᱚᱱᱟ ᱠᱚᱭ ᱠᱚ ᱟᱹᱜᱩ ᱠᱟᱛᱮᱫ ᱫᱟᱨᱮ ᱵᱩᱴᱟᱹ ᱨᱮ ᱪᱚᱸᱫᱟᱭᱮᱫ ᱛᱟᱦᱮᱸᱫ ᱟᱨ ᱟᱡ ᱥᱟᱶᱛᱮ ᱯᱮ ᱯᱮᱭᱟ ᱥᱮᱛᱟ ᱦᱚᱸᱠᱚ ᱡᱟᱹᱯᱤᱫᱮᱫ ᱛᱟᱦᱮᱸᱫ, ᱥᱮ ᱚᱱᱟ ᱠᱚᱭ ᱛᱮ ᱡᱟᱦᱟᱸ ᱛᱤᱱᱟᱹᱜ ᱪᱟᱣᱞᱮ ᱧᱟᱢᱚᱜ ᱠᱟᱱ ᱛᱟᱦᱮᱸᱫ, ᱚᱱᱟ ᱠᱷᱚᱱ ᱯᱮ ᱯᱮᱭᱟ ᱥᱮᱛᱟ ᱦᱚᱸᱠᱚ ᱡᱚᱢᱮᱫ ᱛᱟᱦᱮᱸᱫ᱾ ᱢᱮᱱᱠᱷᱟᱱ ᱥᱚᱨᱚᱠᱟᱨᱤ ᱥᱩᱵᱤᱫᱷᱟ ᱦᱤᱥᱟᱹᱵ ᱛᱮ ᱪᱮᱫ ᱦᱚᱸ ᱵᱟᱭ ᱧᱟᱢᱮᱫ ᱛᱟᱦᱮᱸᱫ᱾ 15 ᱵᱚᱨᱥᱚ ᱞᱟᱦᱟ ᱠᱷᱚᱱ ᱜᱮ ᱟᱡᱟᱜ ᱨᱟᱥᱚᱱ ᱠᱟᱨᱰ ᱟᱫᱷᱟᱨ ᱵᱟᱹᱱᱩᱜ ᱛᱮ ᱠᱮᱣᱟᱭᱥᱤ ᱵᱟᱝ ᱦᱩᱭ ᱟᱠᱟᱱ ᱠᱷᱟᱹᱛᱤᱨ ᱛᱮ ᱥᱚᱨᱯᱚᱧᱪ ᱨᱟᱥᱚᱱ ᱥᱟᱢᱚᱜᱨᱤ ᱦᱚᱸ ᱵᱟᱭ ᱮᱢᱟᱭ ᱠᱟᱱ ᱛᱟᱦᱮᱸᱫ᱾ ᱪᱮ ᱪᱟᱞᱟᱣᱮᱱ 30 ᱛᱟᱹᱨᱤᱠᱷ ᱦᱤᱞᱳᱜ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱚᱱᱛᱚᱫᱚᱭᱚ ᱜᱨᱩᱦᱚ ᱡᱳᱡᱚᱱᱟᱭ ᱩᱫᱽᱜᱷᱟᱴᱚᱱ ᱠᱮᱫ ᱨᱮᱦᱚᱸ ᱪᱚᱭᱛᱟ ᱠᱟᱹᱨᱩᱣᱟᱜ ᱱᱚᱡᱚᱨ ᱨᱮ ᱥᱛᱷᱟᱱᱤᱭᱚ ᱯᱨᱚᱥᱟᱥᱚᱱ ᱪᱮ ᱥᱛᱷᱟᱱᱤᱭᱚ ᱞᱳᱠᱚ ᱯᱨᱚᱛᱤᱱᱤᱫᱷᱤ ᱵᱟᱝ ᱠᱚ ᱯᱟᱲᱟᱣ ᱞᱮᱱᱛᱮ ᱪᱚᱭᱛᱟ ᱠᱟᱹᱨᱩᱣᱟ ᱦᱚᱸ ᱚᱱᱛᱚᱫᱚᱭᱚ ᱜᱨᱩᱦᱚ ᱡᱳᱡᱚᱱᱟ ᱨᱮ ᱚᱲᱟᱜ ᱦᱚᱸ ᱵᱟᱝ ᱮ ᱧᱟᱢ ᱟᱠᱟᱫᱼᱟ᱾ ᱦᱚᱞᱟᱱᱚᱜ ᱫᱟᱨᱮ ᱵᱩᱴᱟᱹ ᱨᱮ ᱠᱷᱟᱸᱰᱟᱜ ᱠᱟᱱᱟ ᱦᱟᱲᱟᱢ ᱵᱟᱵᱟᱣᱟᱜ ᱡᱤᱭᱚᱱ ᱟᱹᱫᱤᱢ ᱱᱤᱭᱩᱡᱽ ᱨᱮ ᱠᱷᱚᱵᱚᱨ ᱩᱪᱷᱟᱹᱱ ᱛᱟᱭᱚᱢ ᱪᱚᱭᱛᱟ ᱠᱟᱹᱨᱩᱣᱟᱹ ᱴᱷᱮᱱ ᱜᱚᱲᱚ ᱥᱚᱦᱚᱫ ᱥᱮᱴᱮᱨ ᱟᱠᱟᱱᱟ᱾ ᱦᱚᱞᱟᱱᱚᱜ ᱚᱱᱟ ᱴᱷᱟᱶ ᱛᱮ ᱵᱷᱚᱸᱡᱽ ᱠᱷᱮᱨᱣᱟᱲ ᱡᱩᱢᱤᱫ ᱟᱨ ᱢᱟᱥᱟ ᱟᱨᱢᱤ ᱨᱤᱱ ᱠᱚᱲᱟ ᱠᱚ ᱥᱮᱴᱮᱨ ᱠᱟᱛᱮᱫ ᱛᱟᱵᱮᱱ, ᱠᱷᱟᱹᱡᱟᱹᱲᱤ, ᱵᱤᱥᱠᱩᱴ, ᱪᱟᱣᱞᱮ ᱠᱚᱠᱚ ᱮᱢ ᱦᱚᱴᱚ ᱟᱠᱟᱫᱮᱭᱟ᱾ ᱚᱱᱟ ᱥᱟᱶ ᱥᱟᱶᱛᱮ ᱡᱤᱞᱟ ᱯᱚᱨᱤᱥᱚᱫ 26 ᱱᱚᱢᱵᱚᱨ ᱡᱳᱱ ᱨᱤᱱᱤᱡ ᱥᱩᱨᱡᱚᱢᱚᱬᱤ ᱦᱮᱢᱵᱨᱚᱢ ᱦᱚᱸ ᱚᱱᱟ ᱴᱷᱟᱶ ᱛᱮ ᱥᱮᱴᱮᱨ ᱠᱟᱛᱮ ᱪᱚᱭᱛᱟ ᱠᱟᱨᱣᱟ ᱠᱮ ᱵᱟᱝᱢᱟ ᱩᱱᱤ ᱦᱟᱲᱟᱢ ᱵᱟᱵᱟ ᱠᱮ ᱰᱮᱠᱪᱤ, ᱠᱚᱲᱦᱟ, ᱛᱷᱟᱹᱨᱤ, ᱵᱟᱹᱴᱤ, ᱜᱤᱱᱟᱹ ᱠᱚᱦᱚᱸᱭ ᱮᱢ ᱦᱚᱴᱚ ᱟᱠᱟᱫᱮᱭᱟ᱾ ᱪᱤᱠᱟᱹᱛᱮ ᱡᱟᱦᱟᱸ ᱛᱷᱟᱹᱨᱤ, ᱵᱟᱹᱴᱤ, ᱰᱮᱠᱪᱤ, ᱜᱤᱱᱟᱹ ᱠᱚ ᱪᱮ ᱡᱟᱦᱟᱸ ᱨᱮ ᱪᱚᱸᱫᱟ ᱵᱟᱥᱟᱝᱮᱫ ᱛᱟᱦᱮᱸᱫ ᱪᱮ ᱡᱟᱦᱟᱸ ᱨᱮ ᱡᱚᱢᱮᱫ ᱛᱟᱦᱮᱸᱫ, ᱚᱱᱟ ᱟᱹᱰᱤ ᱱᱟᱪᱟᱨ ᱱᱤᱫᱷᱟᱹᱱ᱾ ᱱᱚᱝᱠᱟ ᱢᱮᱱ ᱦᱚᱸ ᱜᱟᱱᱚᱜᱼᱟ ᱡᱮ ᱚᱱᱟᱨᱮ ᱥᱮᱛᱟ ᱥᱩᱠᱨᱤ ᱦᱚᱸ ᱵᱟᱝ ᱠᱚ ᱡᱚᱢᱟ, ᱚᱱᱠᱟᱱᱟᱜ ᱨᱮ ᱟᱡ ᱪᱚᱸᱫᱟ ᱵᱟᱥᱟᱝ ᱥᱟᱶᱛᱮ ᱡᱚᱢ ᱧᱩᱭᱮᱫ ᱛᱟᱦᱮᱸᱫ᱾ ᱥᱩᱨᱡᱚᱢᱚᱬᱤ, ᱡᱤᱞᱟ ᱯᱚᱨᱤᱥᱚᱫ 26 ᱱᱚᱢᱵᱚᱨ ᱡᱳᱱ ᱟᱨ ᱢᱟᱥᱟ ᱟᱨᱢᱤ ᱵᱷᱚᱸᱡᱽ ᱠᱷᱮᱨᱣᱟᱲ ᱡᱩᱢᱤᱫ ᱨᱤᱱ ᱠᱚᱲᱟ ᱠᱚ ᱵᱟᱝᱠᱚ ᱧᱮᱞ ᱥᱟᱦᱟᱣ ᱠᱮᱫ ᱛᱮ ᱟᱡ ᱴᱷᱮᱱ ᱜᱚᱲᱚ ᱥᱚᱦᱚᱫ ᱠᱚ ᱥᱮᱴᱮᱨ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱵᱟᱹᱴᱤ ᱟᱨ ᱤᱭᱟᱹ ᱜᱤᱱᱟᱹ ᱠᱚᱦᱚᱸ ᱟᱹᱜᱩ ᱛᱚᱨᱟ ᱟᱠᱟᱱᱟ, ᱦᱮᱸ? ᱟᱹᱞᱤᱧ ᱜᱮᱞᱤᱧ ᱪᱟᱵᱟ ᱠᱟᱜᱼᱟ᱾ ᱱᱚᱰᱮ ᱡᱚᱛᱚᱣᱟᱜ ᱢᱮᱱᱟᱜᱼᱟ, ᱦᱳᱭ ᱪᱮ? ᱥᱚᱨᱚᱯ ᱥᱟᱵᱚᱱ ᱠᱚ ᱡᱚᱛᱚ ᱢᱮᱱᱟᱜ ᱟᱠᱟᱫᱼᱟ᱾ ᱦᱮᱸ, ᱱᱚᱣᱟ ᱥᱚᱨᱚᱯ ᱥᱟᱵᱚᱱ ᱠᱚ ᱡᱚᱛᱚ ᱢᱮᱱᱟᱜᱼᱟ, ᱦᱮᱸ? ᱟᱪᱪᱷᱟ, ᱴᱷᱤᱠ ᱜᱮᱭᱟ᱾ ᱱᱚᱜᱼᱚᱭ ᱛᱟᱵᱮᱱ ᱠᱚ, ᱠᱷᱟᱹᱡᱟᱹᱲᱤ ᱠᱚ, ᱜᱩᱲ ᱠᱚ ᱦᱮᱱᱟᱜᱼᱟ ᱱᱚᱰᱮ, ᱦᱮᱸ? ᱡᱚᱛᱚ᱾ ᱢᱟᱱᱮ ᱠᱟᱸᱪᱟ᱾ ᱱᱚᱜᱼᱚᱭ ᱛᱟᱵᱚᱱ ᱱᱚᱣᱟ ᱠᱚ, ᱦᱮᱸ, ᱱᱚᱣᱟ ᱠᱚ ᱯᱟᱞᱟᱴᱚᱜ ᱵᱮᱱ ᱦᱟᱸᱜ, ᱦᱮᱸ᱾ ᱟᱨ ᱱᱚᱜᱼᱚ ᱱᱚᱣᱟ ᱵᱚᱨᱟ ᱨᱮ ᱥᱟᱢᱵᱟᱣ ᱠᱟᱛᱮ ᱫᱚᱦᱚ ᱠᱟᱜ ᱢᱮ᱾ ᱦᱳᱭ᱾ ᱥᱟᱢᱵᱟᱣ ᱠᱟᱛᱮ᱾ ᱦᱳᱭ᱾ ᱟᱨ ᱱᱤᱛᱚᱜ ᱴᱷᱤᱠ ᱜᱮᱭᱟ ᱦᱟᱸᱜ, ᱱᱚᱰᱮ ᱥᱟᱢᱵᱟᱣ ᱠᱟᱛᱮ ᱛᱚᱞ ᱟᱠᱚ᱾ ᱚᱠᱟ ᱥᱮᱫ ᱦᱚᱸ ᱟᱞᱚᱢ ᱪᱟᱞᱟᱜᱼᱟ, ᱡᱚᱢ ᱞᱟᱹᱜᱤᱫ ᱚᱥᱩᱵᱤᱫᱷᱟ ᱵᱟᱝᱟ᱾ ᱪᱟᱣᱞᱮ ᱠᱚᱢᱟ ᱤᱭᱟᱹ ᱠᱟᱱ ᱜᱮ᱾ ᱧᱩ ᱫᱟᱜ ᱠᱟᱱᱟ, ᱦᱮᱸ?